ᱫᱤᱥᱚᱢ ᱯᱟᱲᱟ ᱨᱮ ᱜᱚᱴᱟ ᱜᱮ ᱥᱤᱛᱩᱝ ᱞᱚᱞᱚ ᱨᱮᱭᱟᱜ ᱥᱤᱛᱩᱝ ᱞᱚᱞᱚ ᱟᱦᱞᱟ ᱥᱟᱱᱟᱢ ᱯᱟᱲᱟ ᱜᱮ ᱵᱟᱹᱲᱛᱤ ᱤᱫᱤ ᱟᱠᱟᱱᱟ᱾ ᱪᱮᱬᱮ ᱪᱤᱯᱨᱩᱡ ᱵᱤᱨ ᱡᱟᱱᱣᱟᱨ ᱴᱷᱮᱱ ᱠᱷᱚᱱ ᱮᱦᱚᱵ ᱠᱟᱛᱮ ᱢᱟᱹᱱᱢᱤ ᱦᱚᱯᱚᱱ ᱠᱚ ᱛᱟᱞᱟ ᱨᱮᱦᱚᱸ ᱫᱟᱜ ᱨᱮᱱᱟᱜ ᱟᱱᱟᱴ ᱥᱟᱢᱟᱝ ᱛᱮ ᱦᱮᱡ ᱟᱠᱟᱱᱟ᱾ ᱟᱵᱚ ᱠᱚ ᱛᱟᱞᱟ ᱨᱮ ᱢᱮᱱᱟᱜ ᱟᱠᱟᱫᱮ ᱥᱚᱨᱠᱟᱨ ᱧᱩ ᱫᱟᱜ ᱨᱮᱭᱟᱜ ᱟᱱᱟᱴ ᱮᱴᱠᱮᱴᱚᱬᱮ ᱟᱞᱚᱵᱚᱱ ᱧᱮᱞ ᱡᱚᱝ ᱢᱟ ᱫᱤᱥᱟᱹ ᱠᱟᱛᱮ ᱟᱹᱛᱩ ᱟᱹᱛᱩ, ᱱᱟᱜᱟᱨ ᱱᱟᱜᱟᱨ ᱢᱟᱨᱟᱝ ᱫᱟᱜ ᱴᱟᱝᱠᱤ, ᱚᱲᱟᱜ ᱨᱮᱭᱟᱜ ᱫᱩᱣᱟᱹᱨ ᱫᱩᱣᱟᱹᱨ ᱯᱟᱭᱤᱯ ᱫᱟᱜ ᱨᱮᱭᱟᱜ ᱵᱮᱵᱚᱥᱛᱟ ᱵᱟᱝᱢᱟ ᱡᱩᱜᱟᱹᱲ ᱢᱮᱱᱟᱜ ᱟᱠᱟᱫᱼᱟ᱾ ᱢᱮᱱᱠᱷᱟᱱ ᱫᱩᱠ ᱨᱮᱱᱟᱜ ᱠᱟᱛᱷᱟ, ᱥᱚᱨᱠᱟᱨᱟᱜ ᱥᱩᱵᱤᱫᱷᱟ ᱠᱚᱫᱚ ᱡᱚᱛᱚ ᱠᱟᱜᱚᱡᱽ ᱥᱟᱠᱟᱢ ᱨᱮᱜᱮ ᱴᱷᱟᱠᱮᱫ ᱛᱟᱦᱮᱸ ᱠᱚᱜ ᱠᱟᱱᱟ᱾ ᱟᱞᱮᱭᱟᱜ ᱧᱩᱛᱩᱢ ᱦᱩᱭᱩᱜ ᱠᱟᱱᱟ ᱥᱟᱝᱠᱷᱚ ᱵᱟᱥᱠᱮ, ᱟᱹᱛᱩ ᱛᱟᱞᱮ ᱦᱩᱭᱩᱜ ᱠᱟᱱᱟ ᱛᱟᱞᱰᱷᱤᱭᱟᱹ, ᱡᱤᱯᱤ ᱦᱩᱭᱩᱜ ᱠᱟᱱᱟ ᱵᱚᱱᱠᱟᱴᱤ, ᱵᱞᱚᱠ ᱦᱩᱭᱩᱜ ᱠᱟᱱᱟ ᱵᱤᱡᱮᱛᱟᱨᱟ, ᱰᱤᱥᱴ ᱢᱚᱭᱩᱨᱵᱷᱚᱸᱡᱽ᱾ ᱟᱪᱪᱷᱟ, ᱛᱚ ᱟᱯᱮ ᱱᱟᱦᱟᱜ ᱱᱚᱰᱮ ᱱᱚᱜᱼᱚᱭ ᱱᱟᱦᱟᱜ ᱟᱵᱚ ᱟᱹᱛᱩ ᱨᱮᱵᱚᱱ ᱧᱮᱞ ᱠᱮᱜᱼᱟ, ᱛᱚ ᱟᱹᱰᱤ ᱚᱥᱩᱵᱤᱫᱷᱟ ᱢᱮᱱᱟᱜᱼᱟ ᱡᱚᱢ ᱧᱩ ᱫᱟᱜ ᱱᱟᱦᱟᱜ, ᱛᱚ ᱟᱢ ᱱᱚᱣᱟ ᱤᱫᱤ ᱠᱟᱛᱮ ᱪᱮᱫ ᱮᱢ ᱨᱚᱲᱟ ᱢᱟᱥᱮ? ᱟᱞᱮᱭᱟᱜ ᱚᱥᱩᱵᱤᱫᱷᱟ ᱤᱫᱤ ᱠᱟᱛᱮ ᱤᱧ ᱢᱮᱱᱮᱫᱼᱟ, ᱴᱟᱝᱠᱤ ᱚᱱᱟ 2022 ᱠᱷᱚᱱ 2024 ᱫᱷᱟᱹᱨᱤᱡ ᱦᱩᱭᱮᱱ ᱨᱮᱦᱚᱸ ᱱᱤᱛ ᱫᱷᱟᱹᱨᱤᱡ ᱟᱹᱣᱨᱤ ᱠᱚ ᱵᱮᱱᱟᱣ ᱞᱮᱭᱟ᱾ ᱟᱪᱪᱷᱟ᱾ ᱯᱟᱭᱤᱯ ᱠᱚ ᱛᱚᱯᱟ ᱜᱤᱰᱤ ᱟᱠᱟᱫ, ᱚᱱᱠᱟ ᱜᱮ ᱛᱟᱦᱮᱸ ᱠᱟᱱᱟ᱾ ᱱᱤᱛ ᱫᱷᱟᱹᱨᱤᱡ ᱠᱚᱱᱴᱨᱟᱠᱴᱚᱨ ᱦᱚᱸ ᱚᱠᱟᱭᱮᱱᱟ? ᱪᱮ ᱱᱚᱰᱮ ᱵᱤᱡᱮᱯᱤ ᱥᱚᱨᱠᱟᱨ ᱦᱩᱭᱮᱱ, ᱵᱤᱡᱮᱯᱤ ᱥᱚᱨᱠᱟᱨ ᱦᱩᱭᱮᱱ, ᱱᱤᱛ ᱫᱷᱟᱹᱨᱤᱡ ᱛᱮ ᱟᱞᱮ ᱞᱟᱹᱜᱤᱫ ᱛᱮ ᱱᱤᱛ ᱫᱚ ᱜᱨᱚᱦᱚᱱ ᱪᱮᱫ ᱦᱚᱸ ᱵᱟᱠᱚ ᱤᱫᱤᱭᱮᱫᱼᱟ᱾ ᱟᱪᱪᱷᱟ᱾ ᱱᱤᱛ ᱫᱷᱟᱹᱨᱤᱡ ᱦᱩᱭᱮᱱ ᱥᱚᱨᱯᱚᱧᱪ ᱮᱱ, ᱵᱤᱰᱤᱳ ᱮᱱ, ᱠᱚᱞᱮᱠᱴᱚᱨ ᱮᱱ, ᱟᱞᱮ ᱞᱮ ᱪᱤᱴᱷᱤ ᱥᱟᱠᱟᱢ ᱞᱮ ᱮᱢ ᱟᱠᱟᱫ, 2022 ᱠᱷᱚᱱᱟᱜ ᱥᱴᱟᱨᱴ ᱟᱠᱟᱱᱟ, 2024 ᱫᱷᱟᱹᱨᱤᱡ ᱦᱩᱭᱮᱱᱟ, ᱱᱤᱛ ᱫᱷᱟᱹᱨᱤᱡ ᱵᱮᱱᱟᱣ ᱟᱹᱣᱨᱤ ᱦᱩᱭᱩᱜᱼᱟ᱾ ᱟᱞᱮ ᱵᱤᱡᱮᱯᱤ ᱟᱨ ᱵᱤᱡᱮᱰᱤ ᱥᱚᱨᱠᱟᱨ ᱱᱤᱦᱟᱹᱛᱤ ᱟᱞᱮ ᱱᱚᱣᱟ ᱴᱟᱝᱠᱤ ᱟᱨ ᱱᱚᱣᱟ ᱯᱟᱭᱤᱯ ᱞᱟᱭᱤᱱ ᱞᱟᱹᱜᱤᱫ ᱵᱟᱹᱠᱤᱱ ᱜᱨᱚᱦᱚᱱᱟ, ᱮᱱᱠᱷᱟᱱ ᱱᱤᱦᱟᱹᱛᱤ ᱟᱞᱮ ᱱᱚᱝᱠᱟ ᱞᱟᱜᱟ ᱛᱮᱞᱮ ᱪᱮᱥᱴᱟᱭᱟ, ᱟᱹᱛᱩ ᱨᱮ ᱢᱟᱱᱮ ᱵᱷᱳᱴ ᱵᱚᱨᱡᱚᱱ ᱜᱮᱞᱮ ᱪᱮᱥᱴᱟᱭᱟ ᱟᱞᱮ᱾ ᱱᱚᱝᱠᱟ ᱜᱮ ᱧᱩ ᱫᱟᱜ, ᱩᱢ ᱟᱹᱨᱩᱵᱚᱜ ᱫᱟᱜ ᱨᱮᱭᱟᱜ ᱟᱱᱟᱴ ᱧᱮᱞ ᱧᱟᱢ ᱟᱠᱟᱱᱟ ᱢᱚᱭᱩᱨᱵᱷᱚᱸᱡᱽ ᱡᱤᱞᱟ ᱵᱤᱡᱮᱛᱟᱲᱟ ᱵᱞᱚᱠ ᱵᱚᱱᱠᱷᱟᱴᱤ ᱯᱚᱧᱪᱟᱭᱮᱛ ᱨᱮ ᱢᱮᱱᱟᱜ ᱟᱠᱟᱫ ᱛᱟᱞᱰᱤᱦᱟᱹ ᱟᱹᱛᱩ ᱜᱚᱨᱟᱢ ᱨᱮ᱾ ᱧᱮᱞ ᱧᱟᱢ ᱟᱠᱟᱱᱟ ᱧᱩ ᱫᱟᱜ ᱨᱮᱭᱟᱜ ᱢᱟᱨᱟᱝ ᱮᱴᱠᱮᱴᱚᱬᱮ᱾ ᱟᱹᱛᱩ ᱦᱚᱲ ᱠᱚ ᱧᱩ ᱫᱟᱜ ᱴᱷᱮᱱ ᱠᱷᱚᱱ ᱮᱦᱚᱵ ᱠᱟᱛᱮ ᱩᱢ ᱟᱹᱨᱩᱵᱚᱜ ᱫᱷᱟᱹᱵᱤᱡ ᱫᱟᱜ ᱨᱮᱭᱟᱜ ᱟᱱᱟᱴ ᱠᱚ ᱧᱮᱞ ᱡᱚᱝ ᱠᱟᱱᱟ᱾ ᱜᱟᱰᱟ, ᱢᱩᱰᱩ, ᱟᱦᱟᱨ, ᱯᱩᱠᱷᱨᱤ ᱥᱤᱛᱩᱝ ᱛᱮ ᱫᱟᱜ ᱟᱸᱡᱮᱫᱚᱜ ᱠᱟᱱᱛᱮ ᱜᱟᱰᱟ, ᱢᱩᱰᱩ ᱫᱷᱟᱨᱮ ᱦᱚᱨ ᱵᱤᱨ ᱠᱚᱨᱮ ᱜᱟᱹᱭ, ᱠᱟᱰᱟ, ᱢᱤᱦᱩ, ᱢᱮᱨᱚᱢ ᱥᱤᱛᱩᱝ ᱟᱦᱞᱟ ᱫᱟᱜ ᱛᱮᱛᱟᱝ ᱛᱮᱠᱚ ᱜᱚᱡ ᱜᱩᱨᱩᱜ ᱠᱟᱱᱟ᱾ ᱟᱹᱛᱩ ᱜᱚᱨᱟᱢ ᱨᱮ ᱢᱟᱹᱱᱢᱤ ᱡᱤᱣᱤ ᱠᱷᱟᱸᱰᱟᱣ ᱦᱚᱸ ᱧᱩᱛᱟᱹᱛ ᱜᱮ ᱵᱩᱡᱷᱟᱹᱜ ᱠᱟᱱᱟ᱾ ᱛᱟᱞᱰᱤᱦᱟᱹ ᱟᱹᱛᱩ ᱜᱚᱨᱟᱢ ᱨᱮ ᱧᱩ ᱫᱟᱜ ᱥᱟᱯᱞᱟᱭᱚᱜᱼᱟ ᱢᱮᱱᱛᱮ 2023 ᱠᱷᱚᱱ ᱢᱟᱨᱟᱝ ᱫᱟᱜ ᱴᱟᱝᱠᱤ ᱵᱮᱱᱟᱣ ᱪᱟᱹᱞᱩ ᱟᱠᱟᱱᱟ᱾ ᱴᱚᱞᱟ ᱠᱩᱞᱦᱤ ᱛᱮ ᱯᱟᱭᱤᱯ ᱦᱚᱸ ᱟᱴᱮᱫ ᱟᱠᱟᱱᱟ, ᱢᱮᱱᱠᱷᱟᱱ ᱚᱱᱟ ᱠᱟᱹᱢᱤ ᱦᱚᱸ ᱥᱩᱡᱩᱛ ᱥᱟᱺᱦᱤᱡ ᱛᱮ ᱵᱟᱝ ᱜᱮ ᱠᱟᱹᱢᱤᱜ ᱠᱟᱱᱟ᱾ ᱠᱟᱹᱢᱤ ᱛᱚᱨᱟᱣᱮᱫ ᱴᱷᱤᱠᱟᱹᱫᱟᱨ ᱠᱚᱱᱴᱨᱟᱠᱴᱚᱨ ᱥᱚᱝᱥᱛᱷᱟ ᱠᱚ ᱟᱫ ᱪᱟᱵᱟᱭᱮᱱᱟ᱾ ᱟᱛᱨᱟ ᱨᱮᱜᱮ ᱫᱟᱜ ᱴᱟᱝᱠᱤ ᱠᱟᱹᱢᱤ ᱦᱟᱹᱯᱤᱫ ᱢᱮᱱᱟᱜ ᱟᱠᱟᱫᱼᱟ᱾ ᱟᱨ ᱱᱚᱛᱮ ᱫᱟᱜ ᱫᱟᱨᱟᱢ ᱪᱮᱬᱮ ᱞᱮᱠᱟ ᱧᱩ ᱫᱟᱜ ᱦᱤᱡᱩᱜ ᱛᱟᱺᱜᱤ ᱨᱮ ᱟᱹᱛᱩ ᱜᱟᱶᱞᱟ ᱦᱚᱲ᱾ ᱟᱞᱮ ᱯᱟᱭᱤᱯ ᱫᱟᱜ ᱫᱚ ᱵᱟᱞᱮ ᱧᱟᱢ ᱫᱟᱲᱮᱭᱟᱜ ᱠᱟᱱᱟ ᱱᱤᱛ ᱫᱷᱟᱹᱨᱤᱡ ᱛᱮ᱾ ᱯᱟᱭᱤᱯ ᱫᱟᱜ ᱱᱤᱛ ᱫᱷᱟᱹᱨᱤᱡ ᱛᱮ ᱵᱟᱠᱚ ᱵᱮᱱᱟᱣ ᱟᱠᱟᱫ ᱞᱮᱭᱟ᱾ ᱯᱟᱭᱤᱯ ᱫᱟᱜ ᱠᱚ ᱤᱭᱟᱹ ᱟᱠᱟᱫ, ᱛᱚᱯᱟ ᱟᱠᱟᱫ ᱨᱮᱦᱚᱸ᱾ ᱟᱪᱪᱷᱟ᱾ ᱚᱠᱚᱭ ᱦᱚᱸ ᱟᱞᱮ BDO ᱴᱷᱮᱱ, ᱥᱚᱨᱯᱚᱧᱪ ᱴᱷᱮᱱ, ᱥᱚᱵ ᱠᱚᱞᱮᱠᱴᱚᱨ ᱴᱷᱮᱱ ᱞᱮ ᱮᱢ ᱠᱮᱜᱼᱟ᱾ ᱟᱪᱪᱷᱟ᱾ ᱡᱮᱞᱟ ᱯᱟᱦᱴᱟ ᱴᱷᱮᱱ᱾ ᱟᱞᱮ ᱱᱤᱛ ᱫᱷᱟᱹᱨᱤᱡ ᱛᱮ ᱟᱹᱣᱨᱤ ᱠᱚ ᱜᱨᱚᱦᱚᱱ ᱞᱮᱭᱟ, ᱱᱤᱛ ᱫᱷᱟᱹᱨᱤᱡ ᱛᱮ ᱯᱟᱹᱱᱤ ᱫᱟᱜ ᱦᱚᱸ ᱟᱹᱣᱨᱤ ᱠᱚ ᱮᱢᱟ ᱞᱮᱭᱟ᱾ BJD ᱥᱚᱨᱠᱟᱨ ᱞᱮ ᱢᱮᱛᱟᱭᱟ, ᱤᱞᱮᱠᱥᱚᱱ ᱢᱟᱲᱟᱝ ᱨᱮᱵᱤᱱ ᱵᱮᱱᱟᱣ ᱠᱷᱟᱱ ᱯᱟᱭᱤᱯ ᱞᱟᱭᱤᱱ ᱵᱤᱱ ᱮᱢᱟ ᱞᱮᱭᱟ, ᱮᱱᱠᱷᱟᱱ ᱫᱚ ᱟᱞᱮ ᱵᱷᱳᱴ ᱵᱟᱞᱮ ᱵᱚᱨᱡᱚᱱᱟ, ᱟᱨ ᱵᱟᱯᱮ ᱮᱢᱟ ᱞᱮᱭᱟ, ᱵᱷᱳᱴ ᱞᱮ ᱵᱚᱨᱡᱚᱱᱟ ᱟᱨ ᱱᱚᱰᱮ ᱠᱷᱚᱱ ᱞᱟᱜᱟ ᱯᱮᱭᱟ ᱞᱮ, ᱟᱞᱮ ᱡᱟᱦᱟᱸᱭ ᱱᱚᱰᱮ ᱟᱹᱛᱩ ᱦᱚᱲ ᱞᱮ ᱢᱮᱱᱮᱜᱼᱟ᱾ ᱧᱩ ᱫᱟᱜ ᱨᱮᱭᱟᱜ ᱟᱱᱟᱴ ᱩᱥᱟᱹᱨᱟ ᱥᱚᱞᱦᱮᱜ ᱢᱟ ᱢᱮᱱᱛᱮ ᱥᱟᱱᱟᱢ ᱟᱹᱛᱩ ᱜᱟᱢᱞᱟ ᱠᱚᱣᱟᱱᱛᱮ BDO ᱵᱤᱡᱟᱛᱚᱲᱟ ᱥᱟᱞᱟᱜ ᱛᱮ ᱰᱤᱥᱴᱨᱤᱠᱴ ᱠᱚᱞᱮᱠᱴᱚᱨ ᱢᱚᱭᱩᱨᱵᱷᱚᱸᱡᱽ ᱢᱤᱫ ᱟᱨᱫᱟᱥ ᱥᱟᱠᱟᱢ ᱠᱚ ᱪᱟᱞ ᱟᱠᱟᱫ ᱠᱤᱱᱟ, ᱡᱮᱢᱚᱱ ᱩᱥᱟᱹᱨᱟ ᱥᱟᱺᱦᱤᱡ ᱛᱮ ᱛᱟᱞᱰᱤᱦᱟᱹ ᱟᱹᱛᱩ ᱜᱚᱨᱟᱢ ᱨᱮ ᱧᱩ ᱫᱟᱜ ᱨᱮᱭᱟᱜ ᱩᱪᱤᱛ ᱵᱮᱵᱚᱥᱛᱟ ᱦᱩᱭᱩᱜ ᱢᱟ᱾ ᱧᱩ ᱫᱟᱜ ᱨᱮᱭᱟᱜ ᱟᱱᱟᱴ ᱩᱥᱟᱹᱨᱟ ᱵᱟᱝ ᱥᱚᱞᱦᱮ ᱞᱮᱱᱠᱷᱟᱱ ᱦᱤᱡᱩᱜ ᱠᱷᱟᱱ ᱵᱷᱳᱴ ᱵᱟᱪᱷᱟᱣ ᱨᱮ ᱵᱷᱳᱴ ᱵᱟᱝ ᱮᱢᱚᱜ, ᱵᱷᱳᱴ ᱵᱚᱨᱡᱚᱱ ᱞᱟᱹᱜᱤᱫ ᱛᱮᱦᱚᱸ ᱫᱷᱚᱢᱚᱠ ᱠᱚ ᱮᱢ ᱟᱠᱟᱫᱼᱟ ᱟᱹᱛᱩ ᱜᱟᱶᱞᱟ᱾